Santali Manuscript and Cultural Heritage, ᱱᱚᱣᱟ ᱫᱚ ᱟᱵᱚ ᱫᱤᱥᱚᱢ ᱨᱮᱱ ᱦᱚᱲ ᱫᱚ ᱵᱟᱝᱵᱚᱱ ᱠᱩᱨᱩᱢᱩᱴᱩ ᱫᱟᱲᱮ ᱠᱟᱣᱫᱟ᱾ ᱰᱮᱯᱷᱤᱱᱮᱴᱞᱤ ᱢᱤᱥᱚᱱᱟᱨᱤ ᱠᱚᱜᱮ ᱮᱦᱚᱵ ᱞᱮᱫᱟ ᱠᱚ ᱱᱚᱣᱟ ᱚᱞ᱾ ᱛᱚ ᱱᱚᱣᱟ ᱚᱞ ᱫᱚ ᱚᱠᱟᱨᱮ ᱧᱟᱢᱚᱜᱼᱟ? ᱢᱩᱞᱚᱛᱚ ᱱᱚᱨᱣᱮ ᱥᱮ ᱚᱥᱞᱳ ᱨᱮ ᱢᱮᱱᱟᱜᱼᱟ᱾ ᱱᱚᱣᱟ ᱢᱤᱫᱴᱟᱝ ᱰᱚᱠᱩᱢᱮᱱᱴ ᱤᱧ ᱩᱫᱩᱜ ᱟᱯᱮ ᱠᱟᱱᱟ, ᱡᱟᱦᱟᱸ ᱫᱚ ᱦᱩᱭᱩᱜ ᱠᱟᱱᱟ copy of the agreement of how Santali shall be written in 1905. ᱛᱚ 1905 ᱨᱮ ᱥᱤᱫᱽᱫᱷᱟᱱᱛᱚ ᱦᱩᱭᱩᱜ ᱠᱟᱱᱟ ᱵᱮᱱᱮᱜᱟᱲᱤᱭᱟ ᱨᱮ, ᱫᱷᱚᱨᱚᱢᱯᱩᱨ ᱨᱮ, ᱡᱮ ᱥᱟᱱᱛᱟᱲᱤ ᱚᱞ ᱪᱮᱫ ᱞᱮᱠᱟ ᱠᱟᱛᱮ ᱚᱞ ᱦᱩᱭᱩᱜᱼᱟ, ᱥᱮ ᱡᱟᱦᱟᱸ ᱣᱟᱨᱰ ᱠᱚᱠᱚ ᱤᱭᱩᱡᱟ, ᱢᱩᱞᱚᱛᱚ ᱡᱮᱦᱮᱛᱩ ᱢᱤᱥᱚᱱᱟᱨᱤ ᱠᱚ ᱛᱟᱦᱮᱸ ᱠᱟᱱᱟ, ᱛᱚ ᱢᱤᱥᱚᱱ ᱨᱮ ᱪᱮᱫ ᱪᱮᱫ ᱠᱚ ᱣᱟᱨᱰ ᱤᱭᱩᱡᱚᱜᱼᱟ, ᱚᱱᱟ ᱪᱮᱫ ᱞᱮᱠᱟ ᱠᱟᱛᱮ ᱥᱟᱱᱛᱟᱲᱤ ᱛᱮ ᱚᱞ ᱦᱩᱭᱩᱜᱼᱟ᱾ ᱠᱟᱨᱚᱱ ᱚᱵভিᱭᱟᱥᱞᱤ ᱩᱱᱠᱩᱣᱟᱜ ᱯᱷᱟᱨᱥᱴ ᱯᱨᱟᱭᱳᱨᱤᱴᱤ ᱛᱟᱦᱮᱸ ᱠᱟᱱᱟ ᱵᱟᱭᱵᱮᱞ ᱴᱨᱟᱱᱥᱞᱮᱥᱚᱱ᱾ ᱳᱠᱮ, ᱟᱵᱚ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱮᱦᱚᱵ ᱟᱠᱟᱱ, ᱰᱤᱥᱠᱚᱵᱷᱟᱨ ᱞᱮᱫᱟᱭ ᱚᱞᱪᱤᱠᱤ ᱥᱠᱨᱤᱯᱴ, ᱱᱚᱣᱟ ᱵᱚᱱ ᱥᱮᱞᱤᱵᱨᱮᱴ ᱫᱟ, 100 ᱥᱮᱨᱢᱟ ᱦᱩᱭᱱᱟ᱾ ᱠᱤᱱᱛᱩ ᱚᱱᱟ ᱞᱟᱦᱟ ᱥᱮ ᱚᱱᱟ ᱛᱟᱭᱚᱢ ᱦᱚᱸ ᱟᱭᱢᱟ ᱥᱠᱨᱤᱯᱴ ᱛᱟᱦᱮᱸ ᱠᱟᱱᱟ, ᱚᱱᱟ ᱫᱚ ᱟᱵᱚ ᱫᱚ ᱵᱟᱝᱵᱚᱱ ᱦᱤᱲᱤᱧ ᱢᱟ᱾ ᱡᱟᱦᱟᱸ ᱠᱚ ᱯᱩᱛᱷᱤ ᱠᱚ ᱥᱮ ᱯᱟᱛᱷᱟᱢ ᱠᱚ ᱩᱲᱤᱭᱟ ᱪᱤᱠᱤᱛᱮ ᱚᱞ ᱦᱩᱭ ᱠᱟᱱᱟ, ᱚᱱᱟ ᱠᱚᱫᱚ ᱤᱧ ᱫᱚ ᱵᱟᱝᱞᱟ ᱫᱤᱥᱚᱢ ᱨᱮ ᱫᱩᱲᱩᱵ ᱠᱟᱛᱮ ᱵᱟᱹᱧ ᱯᱟᱲᱦᱟᱣ ᱫᱟᱲᱮᱭᱟᱜ ᱠᱟᱱᱟ, ᱦᱮᱸ ᱥᱮ? ᱟᱨ ᱚᱱᱠᱟ ᱦᱚᱸ ᱥᱟᱹᱨᱤ ᱜᱮᱭᱟ, ᱡᱟᱦᱟᱸᱭ ᱵᱟᱝᱞᱟ ᱪᱤᱠᱤᱛᱮ ᱯᱟᱲᱦᱟᱣ ᱥᱮ ᱢᱤᱰᱤᱭᱟᱢ ᱛᱮᱠᱚ ᱯᱟᱲᱦᱟᱣ ᱵᱟᱲᱟ ᱟᱠᱟᱫᱟ, ᱩᱱᱠᱩ ᱫᱚ ᱟᱵᱟᱨ ᱩᱞᱴᱟᱹ ᱠᱟᱭᱛᱮ ᱩᱲᱤᱭᱟ ᱫᱚ ᱵᱟᱝᱵᱚᱱ ᱵᱩᱡᱽ ᱫᱟᱲᱮᱭᱟᱜ ᱠᱟᱱᱟ᱾ ᱟᱵᱚᱣᱟᱜ ᱥᱟᱨᱴᱤᱯᱷᱤᱠᱮᱴ ᱨᱮᱫᱚ ᱚᱞ ᱢᱮᱱᱟᱜᱼᱟ ᱠᱟᱥᱴ ᱥᱟᱨᱴᱤᱯᱷᱤᱠᱮᱴ, ᱡᱮ ᱟᱵᱚ ᱥᱟᱱᱛᱟᱲ ᱥᱮ ᱟᱵᱚ ᱴᱨᱟᱭᱤᱵ ᱥᱮ ᱤᱱᱰᱤᱡᱤᱱᱟᱥ ᱥᱮ ᱟᱹᱫᱤᱵᱟᱹᱥᱤ ᱡᱟᱦᱟᱸᱭ ᱵᱚᱱ ᱞᱟᱹᱭᱚᱜᱼᱟ, ᱟᱵᱚᱣᱟᱜ ᱫᱚ ᱠᱤᱱᱛᱩ ᱠᱟᱥᱴ ᱫᱚ ᱵᱟᱹᱱᱩᱜ ᱛᱟᱵᱚᱱᱟ᱾ ᱠᱤᱪᱷᱩ ᱠᱤᱪᱷᱩ ᱥᱴᱮᱴ ᱨᱮ, ᱥᱯᱮᱥᱟᱞᱤ ᱱᱚᱨᱛᱷ ᱤᱥᱴᱟᱨᱱ ᱥᱴᱮᱴ ᱨᱮ, there are certificates which says tribe certificates. So perhaps this is also that we need to demand that our certificates shouldn't be written as caste certificates. Welcome back to Santhali Thought. ᱠᱟᱛᱷᱟ ᱫᱚ ᱟᱵᱚᱱ ᱵᱟᱲᱟᱭᱟ, ᱟᱵᱚ ᱥᱟᱱᱛᱟᱲ ᱥᱚᱢᱟᱡᱽ ᱟᱹᱰᱤ ᱢᱟᱨᱮ ᱥᱚᱢᱟᱡᱽ ᱠᱟᱱᱟ᱾ ᱟᱨ ᱢᱩᱞᱚᱛᱚ it's a oral language, right? So communicating in Santali has always been in different languages, in different mixture of languages. ᱱᱚᱰᱮ ᱦᱮᱡ ᱥᱮᱴᱮᱨ ᱠᱟᱱ ᱟᱭᱢᱟ ᱡᱟᱭᱜᱟ ᱠᱷᱚᱱ, ᱡᱷᱟᱲᱠᱷᱚᱸᱰ, ᱵᱤᱦᱟᱨ, ᱩᱲᱤᱥᱥᱟ ᱠᱷᱚᱱ, ᱟᱥᱟᱢ ᱠᱷᱚᱱ ᱦᱮᱡ ᱥᱮᱴᱮᱨ ᱠᱟᱱ ᱱᱮᱣᱛᱟ ᱯᱮᱲᱟ ᱢᱮᱱᱟᱜ ᱠᱚᱣᱟ᱾ ᱟᱵᱚ ᱯᱟᱹᱴᱷᱩᱣᱟᱹ ᱠᱚ ᱵᱷᱤᱛᱨᱤ ᱨᱮᱦᱚᱸ ᱟᱭᱢᱟ ᱡᱟᱭᱜᱟ ᱠᱷᱚᱱ, ᱟᱭᱢᱟ ᱫᱤᱥᱚᱢ ᱠᱷᱚᱱ ᱜᱤᱫᱽᱨᱟᱹ ᱠᱚᱠᱚ ᱦᱤᱡᱩᱜᱼᱟ, ᱵᱟᱝᱞᱟᱫᱮᱥ ᱫᱤᱥᱚᱢ ᱠᱷᱚᱱ ᱦᱚᱸᱠᱚ ᱦᱮᱡ ᱵᱟᱲᱟᱜ ᱜᱮᱭᱟ᱾ ᱛᱚ ᱟᱵᱚ ᱵᱤᱵᱷᱤᱱᱱᱚ ᱵᱤᱵᱷᱤᱱᱱᱚ ᱥᱴᱮᱴ ᱨᱮ ᱛᱟᱦᱮᱱ ᱛᱟᱦᱮᱱ ᱛᱮ ᱟᱵᱚ ᱱᱤᱭᱟᱹ ᱟᱞᱮ ᱡᱮᱱᱟᱨᱮᱥᱚᱱ ᱮᱴᱞᱤᱥᱴ ᱦᱟᱹᱵᱤᱡ ᱥᱟᱱᱛᱟᱲᱤ ᱯᱟᱹᱨᱥᱤ ᱥᱮ ᱚᱞᱪᱤᱠᱤ, ᱪᱤᱠᱤ ᱛᱮ ᱯᱟᱲᱦᱟᱣ ᱨᱮᱱᱟᱜ ᱥᱩᱡᱳᱜᱽ ᱫᱚ ᱵᱟᱝ ᱛᱟᱦᱮᱸ ᱠᱟᱱ ᱛᱟᱵᱚᱱᱟ᱾ ᱛᱚ ᱱᱤᱭᱟᱹ ᱡᱚᱠᱷᱚᱱ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱱᱮᱛᱟᱨ ᱟᱵᱚᱨᱮᱱ ᱯᱟᱹᱴᱷᱩᱣᱟᱹ ᱠᱚ ᱦᱤᱡᱩᱜ ᱠᱟᱱᱟ ᱡᱟᱫᱚᱵᱯᱩᱨ ᱤᱭᱩᱱᱤᱵᱷᱟᱨᱥᱤᱴᱤ ᱨᱮᱦᱚᱸ, ᱡᱟᱦᱟᱸᱭ ᱠᱚ ᱚᱞᱪᱤᱠᱤ ᱛᱮ ᱯᱟᱲᱦᱟᱣ ᱠᱟᱛᱮ ᱥᱮ ᱥᱟᱱᱛᱟᱲᱤ ᱢᱤᱰᱤᱭᱟᱢ ᱛᱮ ᱯᱟᱲᱦᱟᱣ ᱠᱟᱛᱮ ᱯᱟᱥ ᱠᱟᱛᱮ ᱜᱨᱮᱡᱩᱭᱮᱥᱚᱱ ᱠᱷᱚᱱ ᱠᱚ ᱦᱤᱡᱩᱜ ᱠᱟᱱᱟ᱾ ᱛᱚ ᱤᱧ ᱫᱚ ᱠᱟᱹᱴᱤᱡ ᱚᱱᱟ ᱠᱷᱚᱱ ᱠᱟᱹᱴᱤᱡ ᱞᱟᱦᱟ ᱥᱮᱱᱟᱜ ᱠᱟᱛᱷᱟᱧ ᱞᱟᱹᱭ ᱫᱤᱥᱟᱹ ᱟᱵᱚᱱᱟ᱾ ᱱᱚᱣᱟ ᱤᱧ ᱞᱟᱦᱟᱨᱮᱱ ᱡᱟᱦᱟᱸᱭ ᱵᱚᱠᱛᱟᱭ ᱛᱟᱦᱮᱸ ᱠᱟᱱᱟ, ᱞᱟᱹᱭ ᱥᱮᱴᱮᱨᱟᱜ ᱵᱚᱱᱟᱭ ᱪᱮᱫ ᱞᱮᱠᱟ ᱠᱟᱛᱮ ᱢᱤᱫᱴᱟᱝ ᱡᱩᱢᱤᱫ ᱨᱮᱱᱟᱜ ᱞᱟᱹᱲᱦᱟᱹᱭ ᱠᱷᱟᱹᱛᱤᱨ ᱛᱮᱜᱮ ᱱᱚᱣᱟ ᱢᱤᱫᱴᱟᱝ ᱪᱤᱠᱤ ᱮᱦᱚᱵ ᱦᱩᱭ ᱞᱮᱱᱟ᱾ ᱡᱟᱦᱟᱸ ᱠᱚ ᱯᱩᱛᱷᱤ ᱠᱚ ᱥᱮ ᱯᱟᱛᱷᱟᱢ ᱠᱚ ᱩᱲᱤᱭᱟ ᱪᱤᱠᱤ ᱛᱮ ᱚᱞ ᱦᱩᱭ ᱠᱟᱱᱟ, ᱚᱱᱟ ᱠᱚᱫᱚ ᱤᱧ ᱫᱚ ᱵᱟᱝᱞᱟ ᱫᱤᱥᱚᱢ ᱨᱮ ᱫᱩᱲᱩᱵ ᱠᱟᱛᱮ ᱵᱟᱹᱧ ᱯᱟᱲᱦᱟᱣ ᱫᱟᱲᱮᱭᱟᱜ ᱠᱟᱱᱟ, ᱦᱮᱸ ᱥᱮ? ᱟᱨ ᱚᱱᱠᱟ ᱦᱚᱸ ᱥᱟᱹᱨᱤ ᱜᱮᱭᱟ, ᱡᱟᱦᱟᱸᱭ ᱵᱟᱝᱞᱟ ᱪᱤᱠᱤ ᱛᱮ ᱯᱟᱲᱦᱟᱣ ᱥᱮ ᱢᱤᱰᱤᱭᱟᱢ ᱛᱮᱠᱚ ᱯᱟᱲᱦᱟᱣ ᱵᱟᱲᱟ ᱟᱠᱟᱫᱟ, ᱩᱱᱠᱩ ᱫᱚ ᱟᱵᱟᱨ ᱩᱞᱴᱟᱹ ᱠᱟᱭᱠᱮ ᱩᱲᱤᱭᱟ ᱫᱚ ᱵᱟᱝᱵᱚᱱ ᱵᱩᱡᱽ ᱫᱟᱲᱮᱭᱟᱜ ᱠᱟᱱᱟ᱾ ᱛᱚ ᱱᱚᱣᱟ ᱞᱟᱹᱭ ᱠᱟᱛᱮ ᱫᱚ ᱱᱚᱣᱟ ᱫᱚ ᱟᱵᱚ ᱚᱥᱴᱨᱳ ᱮᱥᱤᱭᱟᱴᱤᱠ ᱞᱮᱝᱜᱩᱭᱮᱡᱽ ᱯᱷᱮᱢᱤᱞᱤ ᱥᱮ ᱢᱩᱱᱰᱟ ᱵᱨᱟᱧᱪ ᱨᱮᱵᱚᱱ ᱯᱟᱲᱟᱜᱼᱟ᱾ ᱟᱨᱟᱣᱩᱱᱰ 6 ᱢᱤᱞᱤᱭᱚᱱ ᱯᱤᱯᱚᱞ, ᱱᱮᱯᱟᱞ, ᱵᱟᱝᱞᱟᱫᱮᱥ, ᱟᱹᱰᱤ ᱟᱭᱢᱟ ᱡᱟᱭᱜᱟ ᱨᱮᱜᱮ ᱥᱟᱱᱛᱟᱲᱤ ᱨᱚᱲ ᱥᱮ ᱨᱟᱹᱲ ᱛᱮᱵᱚᱱ ᱨᱚᱲᱟ᱾ ᱚᱱᱟ ᱥᱟᱶᱛᱮ ᱟᱵᱚᱣᱟᱜ ᱡᱟᱦᱟᱸ ᱤᱱᱰᱤᱭᱟᱱ ᱠᱚᱱᱥᱴᱤᱴᱤᱭᱩᱥᱚᱱ ᱢᱮᱱᱟᱜᱼᱟ, ᱟᱵᱚ ᱫᱚᱵᱚᱱ ᱥᱤᱰᱤᱭᱩᱞ ᱴᱨᱟᱭᱤᱵᱽ ᱛᱮᱵᱚᱱ ᱢᱮᱱᱟᱜ ᱵᱚᱱᱟ᱾ ᱦᱚᱯᱚᱱ ᱠᱟᱛᱮ ᱠᱟᱹᱴᱤᱡ ᱰᱤᱜᱽᱨᱮᱥᱚᱱ ᱤᱧ ᱪᱟᱞᱟᱜ ᱠᱟᱱᱟ᱾ ᱟᱵᱚᱣᱟᱜ ᱥᱟᱨᱴᱤᱯᱷᱤᱠᱮᱴ ᱨᱮᱫᱚ ᱠᱤᱱᱛᱩ ᱡᱚᱛᱚ ᱦᱚᱲᱟᱜ ᱥᱟᱨᱴᱤᱯᱷᱤᱠᱮᱴ ᱪᱮᱛᱟᱱ, ᱮᱴᱞᱤᱥᱴ ᱤᱧᱟᱹᱜ ᱥᱟᱨᱴᱤᱯᱷᱤᱠᱮᱴ ᱪᱮᱛᱟᱱ ᱨᱮᱦᱚᱸ ᱟᱨ ᱚᱞ ᱢᱮᱱᱟᱜᱼᱟ ᱠᱟᱥᱴ ᱥᱟᱨᱴᱤᱯᱷᱤᱠᱮᱴ᱾ ᱛᱚ ᱱᱚᱣᱟ ᱟᱵᱚ ᱜᱤᱫᱽᱨᱟᱹ ᱠᱚᱦᱚᱸᱧ ᱞᱟᱹᱭ ᱫᱚᱦᱚ ᱟᱵᱚᱱ ᱠᱟᱱᱟ ᱡᱮ ᱟᱵᱚ ᱥᱟᱱᱛᱟᱲ ᱥᱮ ᱟᱵᱚ ᱴᱨᱟᱭᱤᱵᱽ ᱥᱮ ᱤᱱᱰᱤᱡᱤᱱᱟᱥ ᱥᱮ ᱟᱹᱫᱤᱵᱟᱹᱥᱤ ᱡᱟᱦᱟᱸᱭ ᱵᱚᱱ ᱞᱟᱹᱭᱚᱜᱼᱟ, ᱟᱵᱚᱣᱟᱜ ᱫᱚ ᱠᱤᱱᱛᱩ ᱠᱟᱥᱴ ᱫᱚ ᱵᱟᱹᱱᱩᱜ ᱛᱟᱵᱚᱱᱟ᱾ ᱟᱭᱢᱟ ᱜᱤᱫᱽᱨᱟᱹ ᱥᱟᱶ ᱜᱟᱞᱢᱟᱨᱟᱣ ᱜᱟᱞᱢᱟᱨᱟᱣ ᱛᱮ ᱱᱚᱣᱟ ᱦᱚᱸ ᱵᱩᱡᱚᱜᱚᱜᱼᱟ ᱡᱮ ᱟᱵᱚ ᱫᱚ ᱱᱚᱣᱟ ᱠᱟᱥᱴ ᱠᱟᱱᱟ ᱵᱚᱱ, ᱪᱮᱫᱟᱜ ᱥᱮ ᱟᱵᱚᱣᱟᱜ ᱠᱟᱥᱴ ᱥᱟᱨᱴᱤᱯᱷᱤᱠᱮᱴ ᱢᱮᱱᱟᱜ ᱛᱟᱵᱚᱱᱟ᱾ ᱠᱤᱱᱛᱩ ᱱᱚᱣᱟ ᱵᱚᱱ ᱫᱤᱥᱟᱹ ᱫᱚᱦᱚᱭ ᱢᱟ, ᱠᱤᱪᱷᱩ ᱠᱤᱪᱷᱩ ᱥᱴᱮᱴ ᱨᱮ, ᱥᱯᱮᱥᱟᱞᱤ ᱱᱚᱨᱛᱷ ᱤᱥᱴᱟᱨᱱ ᱥᱴᱮᱴ ᱨᱮ, there are certificates which says tribe certificates. So perhaps this is also that we need to demand that our certificates shouldn't be written as caste certificates. So, going ahead, ᱤᱧ ᱨᱮᱱ ᱞᱟᱦᱟ ᱨᱮᱱ ᱵᱚᱠᱛᱚᱭ ᱡᱟᱦᱟᱸᱭ ᱞᱟᱹᱭ ᱠᱮᱫᱟᱭ, ᱟᱵᱚ ᱟᱹᱰᱤ ᱟᱭᱢᱟ ᱥᱟᱭ ᱥᱟᱭ ᱥᱮᱨᱢᱟ ᱨᱮᱱᱟᱜ ᱞᱟᱹᱲᱦᱟᱹᱭ ᱛᱟᱞᱟᱛᱮ 8th schedule ᱨᱮᱵᱚᱱ ᱱᱚᱛᱷᱤᱵᱷᱩᱠᱛᱚ ᱫᱟᱲᱮ ᱠᱟᱣᱫᱟ᱾ ᱟᱨ ᱚᱱᱟ ᱥᱟᱶ ᱥᱟᱶ ᱛᱮᱜᱮ ᱟᱭᱢᱟ ᱫᱟᱭᱤᱛᱛᱚ ᱯᱟᱲᱟᱣ ᱠᱟᱱᱟ᱾ ᱟᱵᱚ ᱦᱮᱡ ᱥᱮᱴᱮᱨ ᱠᱟᱱ ᱟᱭᱢᱟ ᱜᱚᱢᱠᱮ ᱠᱚ ᱢᱮᱱᱟᱜ ᱠᱚᱣᱟ, ᱡᱟᱦᱟᱸᱭ ᱱᱚᱣᱟ ᱞᱟᱹᱲᱦᱟᱹᱭ ᱨᱮ ᱮᱠᱴᱤᱵᱷ ᱯᱟᱨᱴᱤᱥᱤᱯᱮᱥᱚᱱ ᱡᱟᱦᱟᱸ ᱠᱚ ᱞᱟᱹᱭᱟ, ᱚᱱᱟ ᱛᱟᱞᱟ ᱛᱮᱜᱮ, ᱩᱱᱠᱩᱣᱟᱜ ᱠᱩᱨᱩᱢᱩᱴᱩ ᱛᱟᱞᱟ ᱛᱮᱜᱮ ᱱᱚᱣᱟ ᱦᱩᱭ ᱫᱟᱲᱮ ᱠᱟᱣ ᱛᱟᱵᱚᱱᱟ᱾ ᱛᱚ ᱠᱤᱪᱷᱩ ᱠᱩᱠᱞᱤᱧ ᱫᱚᱦᱚᱭᱟ ᱟᱵᱚ ᱡᱚᱛᱚ ᱦᱚᱲ ᱴᱷᱮᱱ, ᱢᱩᱞᱚᱛᱚ ᱯᱟᱹᱴᱷᱩᱣᱟᱹ ᱠᱚᱜᱮ ᱢᱮᱱᱟᱜ ᱵᱚᱱᱟ ᱱᱚᱰᱮ᱾ ᱛᱚ ᱵᱷᱟᱨᱚᱛ ᱫᱤᱥᱚᱢ ᱧᱮᱞ ᱞᱮᱠᱷᱟᱱ ᱥᱮ ᱟᱥᱮᱯᱟᱥᱮ ᱨᱮᱱᱟᱜ ᱫᱤᱥᱚᱢ ᱧᱮᱞ ᱞᱮᱠᱷᱟᱱ, ᱟᱵᱚ ᱥᱠᱨᱤᱯᱴ ᱡᱟᱦᱟᱸ ᱢᱤᱫᱴᱟᱝ ᱡᱩᱢᱤᱫ ᱨᱮᱱᱟᱜ ᱥᱮ ᱡᱩᱢᱤᱫ ᱨᱮ ᱛᱤᱸᱜᱩ ᱨᱮᱱᱟᱜ ᱢᱤᱫᱴᱟᱝ ᱚᱥᱛᱨᱚ ᱞᱮᱠᱟᱛᱮ ᱵᱮᱵᱚᱦᱟᱨ ᱦᱩᱭ ᱠᱟᱱᱟ, ᱦᱩᱭ ᱦᱮᱡ ᱠᱟᱱᱟ᱾ ᱛᱚ ᱚᱱᱟ ᱫᱚ ᱟᱭᱢᱟ ᱴᱷᱮᱱ ᱜᱮ, ᱠᱤᱱᱛᱩ ᱱᱚᱣᱟ ᱨᱮᱱᱟᱜ ᱡᱟᱦᱟᱸ ᱦᱤᱥᱴᱨᱤ ᱢᱮᱱᱟᱜᱼᱟ, ᱱᱚᱣᱟ ᱨᱮᱱᱟᱜ ᱡᱟᱦᱟᱸ ᱱᱟᱜᱟᱢ ᱢᱮᱱᱟᱜᱼᱟ, ᱚᱱᱟ ᱫᱚ ᱟᱭᱢᱟ ᱟᱭᱢᱟ ᱨᱤᱪ ᱥᱮ ᱯᱞᱩᱨᱟᱞ ᱠᱟᱱᱟ᱾ ᱥᱨᱤᱛᱚᱱ ᱦᱚᱸᱭ ᱞᱟᱹᱭ ᱥᱟᱰᱮᱭᱟᱜ ᱵᱚᱱᱟ, ᱟᱵᱚ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱮᱦᱚᱵ ᱟᱠᱟᱱ, ᱮᱦᱚᱵ ᱞᱮᱫᱟᱭ, ᱰᱤᱥᱠᱚᱵᱷᱟᱨ ᱞᱮᱫᱟᱭ ᱚᱞᱪᱤᱠᱤ ᱥᱠᱨᱤᱯᱴ᱾ ᱱᱚᱣᱟ ᱵᱚᱱ ᱥᱮᱞᱤᱵᱨᱮᱴ ᱫᱟ, 100 ᱥᱮᱨᱢᱟ ᱦᱩᱭᱱᱟ᱾ ᱠᱤᱱᱛᱩ ᱚᱱᱟ ᱞᱟᱦᱟ ᱥᱮ ᱚᱱᱟ ᱛᱟᱭᱚᱢ ᱦᱚᱸ ᱟᱭᱢᱟ ᱥᱠᱨᱤᱯᱴ ᱛᱟᱦᱮᱸ ᱠᱟᱱᱟ, ᱚᱱᱟ ᱫᱚ ᱟᱵᱚ ᱫᱚ ᱵᱟᱝᱵᱚᱱ ᱦᱤᱲᱤᱧ ᱢᱟ᱾ ᱥᱟᱫᱷᱩ ᱨᱟᱢᱪᱟᱸᱫᱽ ᱢᱩᱨᱢᱩ ᱢᱮᱱᱟᱭᱟ, ᱥᱮ ᱟᱨᱚ ᱮᱴᱟᱜ ᱦᱚᱲ ᱦᱚᱸᱠᱚ ᱢᱮᱱᱟᱜ ᱠᱚᱣᱟ ᱡᱟᱦᱟᱸᱭ ᱟᱵᱚ ᱱᱚᱣᱟ ᱨᱮ ᱤᱱᱴᱟᱨᱮᱥᱴ ᱢᱮᱱᱟᱜ ᱛᱟᱵᱚᱱᱟ᱾ ᱛᱚ ᱟᱵᱚ ᱢᱤᱫᱴᱟᱝ ᱯᱩᱛᱷᱤ ᱦᱚᱸᱵᱚᱱ ᱧᱮᱞ ᱫᱟᱲᱮᱭᱟᱜᱼᱟ, Script Politics in Eastern India, ᱚᱞ ᱠᱟᱫᱟᱭ ᱟᱵᱚᱨᱮᱱ ᱞᱮᱠᱟᱱ ᱜᱮ ᱨᱤᱥᱟᱨᱪᱟᱨ᱾ ᱟᱯᱮ ᱦᱚᱸ ᱱᱚᱣᱟ ᱱᱤᱭᱮ ᱵᱮᱱ ᱨᱤᱥᱟᱨᱪ ᱫᱟᱲᱮᱭᱟᱜᱼᱟ ᱦᱤᱡᱩᱜ ᱠᱟᱱ ᱫᱤᱱ ᱨᱮ᱾ So, talking of scripts, ᱟᱭᱢᱟ ᱥᱠᱨᱤᱯᱴ ᱛᱮ ᱱᱚᱣᱟ ᱚᱞ ᱦᱩᱭ ᱠᱟᱱᱟ, ᱮᱴᱞᱤᱥᱴ ᱢᱚᱬᱮ ᱜᱚᱴᱟᱝ ᱥᱠᱨᱤᱯᱴ ᱛᱮ᱾ ᱟᱨ ᱟᱵᱚᱣᱟᱜ ᱵᱷᱟᱨᱚᱛ ᱫᱤᱥᱚᱢ ᱨᱮᱱᱟᱜ ᱱᱤᱭᱚᱢ ᱞᱮᱠᱟᱛᱮ one script, one language or one language, one script has been promoted a lot. So at times I question this as well. ᱯᱟᱹᱴᱷᱩᱣᱟᱹ ᱞᱮᱠᱟᱛᱮ ᱥᱮ ᱠᱷᱚᱸᱫᱽᱨᱚᱝ ᱞᱮᱠᱟᱛᱮ, as a researcher, there's a huge history where Santali has been written in different scripts. So, ᱱᱚᱣᱟ ᱫᱚ ᱟᱹᱰᱤ ᱠᱟᱛᱷᱟ ᱠᱟᱱᱟ ᱡᱮ ᱱᱚᱣᱟ ᱫᱚ ᱟᱞᱚᱵᱚᱱ ᱦᱤᱲᱤᱧ ᱢᱟ, ᱡᱮ ᱟᱵᱚ ᱫᱚ ᱡᱟᱦᱟᱸ ᱪᱤᱠᱤ ᱛᱮᱜᱮ ᱵᱚᱱ ᱚᱞ, ᱥᱮ ᱟᱵᱚ half of our population do not have access to education. ᱟᱵᱚ ᱚᱞᱚᱜ ᱯᱟᱲᱦᱟᱜ ᱛᱤᱱᱟᱹᱜ ᱦᱚᱲ ᱵᱚᱱ ᱵᱟᱲᱟᱭᱟ? ᱢᱩᱞᱚᱛᱚ ᱱᱮᱛᱟᱨ ᱦᱚᱸ ᱟᱹᱰᱤ ᱴᱷᱮᱱ ᱜᱮ it's an oral language. ᱟᱵᱚ ᱢᱚᱪᱟ ᱢᱚᱪᱟ ᱛᱮ ᱱᱚᱣᱟ ᱯᱟᱹᱨᱥᱤ ᱵᱚᱱ ᱯᱟᱥᱱᱟᱣᱟ, ᱥᱮ ᱱᱮᱛᱟᱨ ᱦᱚᱸ ᱢᱮᱱᱟᱜ ᱵᱚᱱᱟ᱾ ᱛᱚ ᱡᱮᱠᱳᱱᱳ ᱯᱟᱛᱟ ᱨᱮ ᱥᱮ ᱡᱮᱠᱳᱱᱳ ᱚᱱᱩᱥᱴᱷᱟᱱ ᱨᱮ ᱪᱟᱞᱟᱣ ᱞᱮᱠᱷᱟᱱ ᱟᱹᱰᱤ ᱤᱡᱤᱞᱤ ᱵᱚᱱ ᱧᱮᱞ ᱧᱟᱢᱟ ᱡᱮ, ᱵᱟᱹᱧ ᱵᱟᱲᱟᱭᱟ ᱱᱚᱰᱮ ᱧᱮᱞ ᱧᱟᱢᱚᱜ ᱠᱟᱱᱟ ᱥᱮ ᱵᱟᱝ᱾ ᱛᱚ you can see different scripts being used every single day, even now in printing. So ᱱᱚᱣᱟ ᱛᱮᱫᱚ ᱤᱧᱟᱹᱜ ᱢᱚᱱᱮ ᱛᱮᱫᱚ ᱯᱟᱹᱨᱥᱤ ᱫᱚ ᱵᱟᱝ ᱦᱚᱯᱚᱱᱚᱜᱼᱟ, ᱢᱮᱱᱠᱷᱟᱱ ᱯᱟᱹᱨᱥᱤ ᱨᱮᱱᱟᱜ ᱱᱚᱣᱟ ᱯᱟᱥᱱᱟᱣ ᱥᱮ ᱯᱟᱹᱨᱥᱤ ᱨᱮᱱᱟᱜ ᱨᱤᱪ ᱟᱹᱰᱤ ᱵᱟᱹᱲᱛᱤᱜᱼᱟ᱾ ᱛᱚ ᱱᱚᱣᱟ ᱟᱵᱚ ᱫᱮᱵᱽᱱᱟᱜᱚᱨᱤ ᱵᱚᱱ ᱧᱮᱞ ᱧᱟᱢ ᱮᱫᱟ, ᱵᱟᱝᱞᱟ ᱵᱚᱱ ᱧᱮᱞ ᱧᱟᱢ ᱮᱫᱟ, ᱩᱲᱤᱭᱟ ᱦᱚᱸᱵᱚᱱ ᱧᱮᱞ ᱧᱟᱢ ᱮᱫᱟ᱾ So it's a very interesting milieu of research in this matter. ᱱᱚᱣᱟ ᱱᱤᱭᱮ ᱟᱭᱢᱟ ᱠᱟᱛᱷᱟ ᱞᱟᱹᱭ ᱦᱩᱭ ᱠᱟᱱᱟ ᱟᱨ ᱦᱮᱡ ᱠᱟᱱ ᱱᱮᱣᱛᱟ ᱯᱮᱲᱟ ᱠᱚᱦᱚᱸ ᱱᱤᱥᱪᱳᱭ ᱟᱹᱰᱤ ᱠᱤᱪᱷᱩ ᱠᱚ ᱞᱟᱹᱭ ᱥᱟᱰᱮ ᱟᱯᱮᱭᱟ᱾ ᱛᱚ ᱤᱧᱟᱹᱜ ᱢᱤᱫᱴᱟᱝ ᱥᱮ ᱵᱟᱨᱭᱟ ᱡᱟᱦᱟᱸ ᱠᱟᱹᱢᱤ ᱠᱩᱨᱩᱢᱩᱴᱩ ᱨᱮᱱᱟᱜ ᱤᱧ ᱠᱟᱹᱭ ᱠᱟᱫᱟ ᱠᱤᱪᱷᱩ ᱥᱮᱨᱢᱟ ᱫᱷᱚᱨᱮ, ᱚᱱᱟ ᱠᱟᱹᱴᱤᱡ ᱤᱧ ᱞᱟᱹᱭ ᱥᱟᱰᱮ ᱟᱯᱮᱭᱟ᱾ So, Santali Manuscript and Cultural Heritage, ᱱᱚᱣᱟ ᱫᱚ ᱟᱵᱚ ᱫᱤᱥᱚᱢ ᱨᱮᱱ ᱦᱚᱲ ᱫᱚ ᱵᱟᱝᱵᱚᱱ ᱠᱩᱨᱩᱢᱩᱴᱩ ᱫᱟᱲᱮ ᱠᱟᱣᱫᱟ᱾ So the writing basically started in around 1860 onwards, and definitely missionary ᱠᱚᱜᱮ ᱮᱦᱚᱵ ᱞᱮᱫᱟ ᱠᱚ ᱱᱚᱣᱟ ᱚᱞ᱾ ᱛᱚ ᱱᱚᱣᱟ ᱚᱞ ᱫᱚ ᱚᱠᱟᱨᱮ ᱧᱟᱢᱚᱜᱼᱟ? ᱢᱩᱞᱚᱛᱚ ᱱᱚᱨᱣᱮ ᱥᱮ ᱚᱥᱞᱳ ᱨᱮ ᱢᱮᱱᱟᱜᱼᱟ᱾ ᱱᱚᱣᱟ ᱨᱮᱱᱟᱜ ᱟᱭᱢᱟ ᱟᱹᱰᱤ ᱢᱟᱨᱟᱝ ᱱᱟᱜᱟᱢ, ᱚᱱᱟ ᱥᱮᱫ ᱫᱚ ᱤᱧ ᱫᱚ ᱵᱟᱹᱧ ᱪᱟᱞᱟᱜ ᱠᱟᱱᱟ᱾ But what we can do is the question of the kind of work that they had done. We can question, we can analyze, we can criticize, and this is how we can grow our language. ᱱᱚᱣᱟ ᱢᱤᱫᱴᱟᱝ ᱰᱚᱠᱩᱢᱮᱱᱴ ᱤᱧ ᱩᱫᱩᱜ ᱟᱯᱮ ᱠᱟᱱᱟ᱾ ᱱᱚᱣᱟ ᱞᱟᱭᱵᱨᱮᱨᱤ ᱠᱷᱚᱱ ᱜᱮ ᱠᱟᱞᱮᱠᱴ ᱦᱩᱭ ᱠᱟᱱᱟ, ᱡᱟᱦᱟᱸ ᱫᱚ ᱦᱩᱭᱩᱜ ᱠᱟᱱᱟ copy of the agreement of how Santali shall be written in 1905. ᱛᱚ 1905 ᱨᱮ ᱥᱤᱫᱽᱫᱷᱟᱱᱛᱚ ᱦᱩᱭᱩᱜ ᱠᱟᱱᱟ ᱵᱮᱱᱮᱜᱟᱲᱤᱭᱟ ᱨᱮ, ᱫᱷᱚᱨᱚᱢᱯᱩᱨ ᱨᱮ, ᱡᱮ ᱥᱟᱱᱛᱟᱲᱤ ᱚᱞ ᱪᱮᱫ ᱞᱮᱠᱟ ᱠᱟᱛᱮ ᱚᱞ ᱦᱩᱭᱩᱜᱼᱟ, ᱥᱮ ᱡᱟᱦᱟᱸ ᱣᱟᱨᱰ ᱠᱚᱠᱚ ᱤᱭᱩᱡᱟ, ᱢᱩᱞᱚᱛᱚ ᱡᱮᱦᱮᱛᱩ ᱢᱤᱥᱚᱱᱟᱨᱤ ᱠᱚ ᱛᱟᱦᱮᱸ ᱠᱟᱱᱟ, ᱛᱚ ᱢᱤᱥᱚᱱ ᱨᱮ ᱪᱮᱫ ᱪᱮᱫ ᱠᱚ ᱣᱟᱨᱰ ᱤᱭᱩᱡᱚᱜᱼᱟ, ᱚᱱᱟ ᱪᱮᱫ ᱞᱮᱠᱟ ᱠᱟᱛᱮ ᱥᱟᱱᱛᱟᱲᱤ ᱛᱮ ᱚᱞ ᱦᱩᱭᱩᱜᱼᱟ᱾ ᱠᱟᱨᱚᱱ ᱚᱵᱷᱤᱭᱟᱥᱞᱤ ᱩᱱᱠᱩᱣᱟᱜ ᱯᱷᱟᱨᱥᱴ ᱯᱨᱟᱭᱳᱨᱤᱴᱤ ᱛᱟᱦᱮᱸ ᱠᱟᱱᱟ ᱵᱟᱭᱵᱮᱞ ᱴᱨᱟᱱᱥᱞᱮᱥᱚᱱ᱾ ᱳᱠᱮ, ᱥᱳ ᱟᱵᱚ ᱡᱩᱫᱤ ᱱᱤᱭᱟᱹ ᱫᱤᱥᱚᱢ ᱱᱤᱛ ᱡᱚᱠᱷᱚᱱ ᱛᱤᱸᱜᱩ ᱠᱟᱛᱮ ᱵᱚᱱ ᱞᱟᱹᱭ ᱞᱟᱹᱜᱤᱫᱚᱜᱼᱟ ᱡᱮ ᱛᱤᱱᱟᱹᱜ ᱵᱟᱹᱲᱤᱡ ᱠᱚ ᱠᱟᱹᱢᱤ ᱠᱟᱫᱟ, ᱚᱱᱟ ᱞᱟᱹᱭ ᱞᱟᱹᱜᱤᱫ ᱦᱚᱸ ᱥᱮ ᱵᱟᱹᱲᱤᱡ ᱥᱮ ᱵᱷᱟᱜᱮ ᱵᱟ ᱣᱟᱴᱮᱵᱷᱟᱨ, ᱟᱵᱚ ᱠᱷᱚᱸᱫᱽᱨᱚ ᱨᱤᱥᱟᱨᱪᱟᱨ ᱡᱟᱦᱟᱸᱭ ᱵᱚᱱ ᱠᱟᱹᱢᱤ ᱠᱟᱱᱟ, ᱱᱚᱣᱟ ᱠᱚ ᱛᱚᱛᱛᱷᱚ ᱥᱮ ᱱᱚᱣᱟ ᱠᱚ ᱨᱤᱥᱳᱨᱥ ᱟᱹᱰᱤ ᱜᱮ ᱫᱟᱢᱟᱱᱟ, ᱟᱹᱰᱤ ᱡᱟᱹᱨᱩᱲᱟ ᱟᱵᱚᱣᱟᱜ ᱡᱮᱠᱳᱱᱳ ᱨᱤᱥᱟᱨᱪ ᱟᱨᱴᱤᱠᱮᱞ ᱚᱞ ᱞᱟᱹᱜᱤᱫ᱾ ᱥᱳ ᱱᱚᱣᱟ ᱫᱚ ᱢᱳᱥᱴᱞᱤ ᱟᱹᱰᱤ ᱫᱷᱟᱣ ᱜᱤᱧ ᱞᱟᱹᱭ ᱥᱟᱰᱮ ᱠᱟᱜ ᱵᱚᱱᱟ, ᱡᱟᱦᱟᱸᱭ ᱠᱚᱠᱚ ᱵᱟᱝᱯᱮ ᱟᱸᱡᱚᱢ ᱫᱟᱲᱮ ᱠᱟᱣᱫᱟ᱾ So like this 95% of the document in this archive which has been digitized and is available online. So ᱟᱯᱮ ᱡᱟᱦᱟᱸᱭ ᱜᱮ, ᱱᱮᱛᱟᱨ ᱫᱚ ᱵᱮᱥᱤᱨ ᱵᱷᱟᱜᱽ ᱦᱚᱲᱟᱜ ᱜᱮ ᱯᱷᱳᱱ ᱢᱮᱱᱟᱜ ᱛᱟᱵᱚᱱᱟ, ᱯᱷᱳᱱ ᱨᱮ ᱱᱚᱣᱟ ᱚᱞ ᱞᱮᱠᱷᱟᱱ ᱜᱮ ᱯᱮ ᱧᱮᱧᱟᱢᱟ ᱜᱩᱜᱩᱞ ᱠᱨᱳᱢ ᱨᱮ, ᱡᱮ ᱱᱚᱣᱟ ᱠᱚ ᱟᱯᱮ ᱯᱟᱲᱦᱟᱣ ᱫᱟᱲᱮᱭᱟᱜ ᱯᱮ, ᱰᱟᱣᱩᱱᱞᱳᱰ ᱫᱟᱲᱮᱭᱟᱜᱼᱟ ᱯᱮ᱾ ᱟᱨ ᱱᱚᱣᱟ ᱱᱤᱭᱮ ᱟᱨᱚ ᱢᱟᱨᱮ ᱢᱟᱨᱮ ᱪᱮᱫ ᱠᱚ ᱯᱩᱛᱷᱤ ᱛᱟᱦᱮᱸ ᱠᱟᱱᱟ, ᱚᱱᱟ ᱠᱚᱯᱮ ᱧᱮᱧᱟᱢ ᱫᱟᱲᱮᱭᱟᱜᱼᱟ᱾ ᱠᱤᱪᱷᱩ ᱠᱤᱪᱷᱩ ᱱᱚᱨᱣᱮᱡᱤᱭᱟᱱ ᱨᱮ ᱚᱞ ᱢᱮᱱᱟᱜᱼᱟ, ᱚᱯᱷᱠᱳᱨᱥ, ᱚᱱᱟ ᱠᱚᱫᱚ ᱱᱮᱛᱟᱨ ᱫᱚ ᱟᱵᱚ ᱤᱭᱩᱱᱤᱵᱷᱟᱨᱥᱤᱴᱤ ᱨᱮᱜᱮ AI tool ᱛᱮᱭᱟᱨᱚᱜ ᱠᱟᱱᱟ, ᱟᱨᱴᱤᱯᱷᱤᱥᱤᱭᱟᱞ ᱤᱱᱴᱮᱞᱤᱡᱮᱱᱥ ᱛᱮᱭᱟᱨᱚᱜ ᱠᱟᱱᱟ, ᱥᱮ OCR ᱛᱮᱭᱟᱨᱚᱜ ᱠᱟᱱᱟ᱾ ᱥᱳ ᱱᱚᱣᱟ ᱠᱚ ᱨᱮᱱᱟᱜ ᱥᱩᱡᱳᱜᱽ ᱟᱵᱚ ᱦᱟᱛᱟᱣ ᱦᱩᱭᱩᱜ ᱛᱟᱵᱚᱱᱟ᱾ ᱡᱟᱦᱟᱸᱭ ᱛᱤ ᱛᱮ ᱚᱞ ᱠᱚ, ᱚᱱᱟ ᱠᱚ ᱪᱤᱠᱟᱹᱛᱮ ᱟᱵᱚ ᱫᱚ ᱠᱚᱢᱯᱤᱭᱩᱴᱟᱨᱟᱭᱡᱮᱥᱚᱱ ᱥᱮ ᱰᱤᱡᱤᱴᱟᱞ ᱯᱞᱟᱴᱯᱷᱚᱨᱢ ᱨᱮᱵᱚᱱ ᱟᱹᱜᱩ ᱫᱟᱲᱮᱭᱟᱜᱼᱟ, ᱚᱱᱟ ᱠᱚ ᱱᱤᱭᱮ ᱫᱤᱥᱟᱹ ᱦᱩᱫᱤᱥ ᱟᱵᱚ ᱞᱟᱦᱟ ᱦᱤᱡᱩᱜ ᱦᱩᱭᱩᱜ ᱛᱟᱵᱚᱱᱟ᱾ So the project that I undertook with a team in 2021, 2021 ᱥᱟᱞ ᱨᱮ ᱢᱤᱫᱴᱟᱝ ᱠᱟᱹᱢᱤᱧ ᱮᱦᱚᱵ ᱞᱮᱫᱟ, locating and digitizing early Santali periodicals published between 1890 and 1975 in Eastern India. ᱱᱚᱣᱟ ᱫᱚ ᱠᱟᱹᱣᱰᱤ ᱠᱩᱨᱩᱢᱩᱴᱩᱭ ᱮᱢ ᱞᱮᱫᱟᱭ ᱵᱨᱤᱴᱤᱥ ᱞᱟᱭᱵᱨᱮᱨᱤ᱾ ᱟᱨ ᱱᱚᱣᱟ ᱞᱮᱠᱟᱛᱮ ᱟᱭᱢᱟ ᱫᱤᱥᱚᱢ ᱫᱟᱬᱟᱱ ᱦᱩᱭ ᱞᱮᱱᱟ᱾ ᱟᱨ ᱡᱟᱦᱟᱸ ᱠᱚ ᱢᱟᱨᱮ ᱯᱩᱛᱷᱤ ᱧᱟᱢ ᱞᱮᱱᱟ, ᱚᱱᱟ ᱢᱟᱨᱮ ᱯᱩᱛᱷᱤ ᱰᱤᱡᱤᱴᱟᱭᱤᱡᱽ ᱠᱟᱛᱮ, ᱪᱷᱚᱵᱤ ᱠᱟᱛᱮ ᱚᱞ ᱢᱮᱱᱟᱜᱼᱟ, ᱫᱚᱦᱚ ᱢᱮᱱᱟᱜᱼᱟ ᱤᱱᱴᱟᱨᱱᱮᱴ ᱨᱮ᱾ What is happening? Okay, someone is calling. Voice call. ওকে, ইন্ট্রোডাকশন যখন হয়েছে, আমি একটা ছোট্ট করে ডিট্যুর নিচ্ছি। So this is the web page, you can all log in, it's free of cost, and you have the documents that we have archived. ᱱᱩᱠᱩ ᱰᱚᱠᱴᱚᱨ ᱰᱟᱵᱞᱩ ᱥᱚᱨᱮᱱ, ᱨᱟᱵᱚᱱ ᱪᱚᱱᱫᱨᱚ ᱵᱟᱥᱠᱮ, ᱥᱩᱥᱤᱞ ᱵᱟᱥᱠᱮ, ᱢᱚᱦᱟᱫᱮᱵ ᱦᱟᱸᱥᱫᱟ ᱟᱨ ᱯᱩᱨᱱᱚ ᱪᱚᱱᱫᱨᱚ ᱥᱚᱨᱮᱱ, ᱱᱩᱠᱩ ᱠᱚᱴᱷᱮᱱ ᱡᱟᱦᱟᱸ ᱠᱚ ᱰᱚᱠᱩᱢᱮᱱᱴ ᱛᱟᱦᱮᱸ ᱠᱟᱱᱟ, ᱚᱱᱟ ᱰᱚᱠᱩᱢᱮᱱᱴ ᱠᱚᱜᱮ ᱟᱞᱮ ᱰᱤᱡᱤᱴᱟᱭᱤᱡᱽ ᱠᱟᱫᱟᱞᱮ᱾ ᱟᱨ ᱱᱚᱰᱮ ᱯᱮ ᱪᱟᱞᱟᱣ ᱞᱮᱱᱠᱷᱟᱱ, ᱥᱟᱵ ᱠᱟᱜ ᱢᱮ ᱢᱤᱫᱴᱟᱝ ᱯᱩᱛᱷᱤᱧ ᱩᱫᱩᱜ ᱟᱯᱮ ᱠᱟᱱᱟ᱾ ᱱᱚᱣᱟ ᱫᱚ ᱦᱩᱭᱩᱜ ᱠᱟᱱᱟ 1930s ᱨᱮ ᱯᱨᱚᱰᱤᱭᱩᱥᱰ ᱯᱤᱨᱤᱭᱚᱰᱤᱠᱟᱞ, ᱡᱟᱦᱟᱸ ᱫᱚ ᱧᱩᱛᱩᱢ ᱫᱚ ᱦᱩᱭᱩᱜ ᱠᱟᱱᱟ ᱰᱷᱟᱹᱲᱣᱟᱹ᱾ So ᱰᱷᱟᱹᱲᱣᱟᱹ was also a missionary publication. ᱮᱵᱚᱝ ᱟᱨ ᱟᱭᱢᱟ ᱢᱟᱨᱮ ᱢᱟᱨᱮ ᱡᱤᱱᱤᱥ, ᱢᱟᱱᱮ 1930 ᱨᱮ ᱪᱮᱫ ᱞᱮᱠᱟ ᱛᱷᱩᱛᱤ ᱦᱩᱭᱩᱜ ᱛᱟᱦᱮᱸᱫ, ᱥᱮ ᱪᱮᱫ ᱞᱮᱠᱟ ᱠᱩᱫᱩᱢ ᱦᱩᱭᱩᱜ ᱛᱟᱦᱮᱸᱫ, ᱥᱮ ᱪᱮᱫ ᱞᱮᱠᱟ ᱥᱮᱨᱮᱧ ᱦᱩᱭᱩᱜ ᱛᱟᱦᱮᱸᱫ, ᱤᱵᱷᱮᱱ ᱪᱟᱨᱪ ᱦᱤᱥᱴᱨᱤ ᱡᱟᱦᱟᱸᱭ ᱡᱩᱫᱤ ᱠᱚ ᱥᱮᱸᱫᱽᱨᱟ ᱥᱟᱱᱟ ᱠᱚᱣᱟ, ᱥᱮ ᱩᱱ ᱡᱚᱠᱷᱚᱱ ᱪᱮᱫ ᱞᱮᱠᱟ ᱮᱱᱮᱡ ᱥᱮᱨᱮᱧ ᱦᱩᱭᱩᱜ ᱛᱟᱦᱮᱸᱫ, ᱚᱱᱟ ᱠᱚᱨᱮᱱᱟᱜ ᱪᱤᱛᱟᱹᱨ ᱦᱚᱸ ᱱᱚᱣᱟ ᱛᱟᱞᱟᱛᱮ ᱧᱟᱢᱚᱜᱼᱟ᱾ ᱨᱟᱭᱤᱴ, ᱥᱳ ᱱᱚᱝᱠᱟ ᱜᱮ ᱱᱚᱰᱮ ᱩᱲᱤᱥᱥᱟ, ᱵᱟᱝᱞᱟᱫᱮᱥ, ᱡᱷᱟᱲᱠᱷᱚᱸᱰ, ᱟᱥᱟᱢ ᱠᱷᱚᱱ ᱡᱟᱦᱟᱸ ᱡᱟᱦᱟᱸ ᱠᱚ ᱯᱩᱛᱷᱤ ᱢᱮᱱᱟᱜᱼᱟ, ᱱᱚᱣᱟ ᱠᱚᱦᱚᱸ ᱱᱚᱰᱮ ᱯᱮ ᱧᱮᱞ ᱧᱟᱢᱟ᱾ ᱠᱚᱪᱮ ᱠᱟᱲᱵᱟ ᱥᱮ ᱦᱚᱲ ᱜᱤᱫᱽᱨᱟᱹ ᱮᱱᱮᱡ, ᱱᱚᱣᱟ ᱠᱚ 1930, 1940 ᱨᱮ ᱡᱟᱦᱟᱸ ᱠᱚ ᱯᱟᱵᱽᱞᱤᱥ ᱦᱩᱭ ᱠᱟᱱᱟ, ᱱᱚᱣᱟ ᱠᱚᱫᱚ ᱟᱵᱚ ᱮᱢᱱᱤ ᱛᱮᱫᱚ ᱧᱮᱞ ᱧᱟᱢ ᱫᱚ ᱵᱟᱵᱚ ᱧᱮᱞ ᱧᱟᱢ ᱫᱟᱲᱮᱭᱟᱜᱼᱟ, ᱥᱮ ᱯᱟᱲᱦᱟᱣ ᱨᱮᱱᱟᱜ ᱠᱳᱱᱳ ᱥᱩᱡᱳᱜᱽ ᱵᱟᱝ ᱛᱟᱦᱮᱱ ᱛᱟᱵᱚᱱᱟ᱾ ᱛᱚ ᱱᱚᱰᱮ ᱚᱱᱞᱟᱭᱤᱱ ᱧᱮᱞ ᱞᱮᱠᱷᱟᱱ ᱟᱯᱮ ᱱᱚᱣᱟ ᱠᱚᱯᱮ ᱯᱟᱲᱦᱟᱣ ᱫᱟᱲᱮᱭᱟᱜᱼᱟ᱾ Okay, so what next? ᱟᱵᱚ ᱱᱚᱰᱮ ᱟᱭᱢᱟ ᱴᱷᱮᱱ ᱜᱮ ᱰᱤᱡᱤᱴᱟᱭᱤᱡᱽᱰ ᱥᱮ ᱰᱤᱡᱤᱴᱟᱭᱤᱡᱽ ᱵᱷᱟᱨᱥᱚᱱ ᱟᱵᱚ ᱵᱚᱱ ᱧᱮᱧᱟᱢᱟ᱾ ᱟᱭᱢᱟ ᱴᱤᱵᱷᱤ ᱢᱮᱱᱟᱜᱼᱟ, ᱥᱮ ᱤᱱᱴᱟᱨᱱᱮᱴ ᱢᱮᱱᱟᱜᱼᱟ, ᱴᱮᱞᱤᱵᱷᱤᱥᱚᱱ ᱢᱮᱱᱟᱜᱼᱟ, ᱨᱮᱰᱤᱭᱳ ᱢᱮᱱᱟᱜᱼᱟ, ᱢᱮᱜᱟᱡᱤᱱ ᱢᱮᱱᱟᱜᱼᱟ, ᱱᱤᱭᱩᱡᱽ ᱯᱮᱯᱟᱨ, ᱮᱵᱚᱝ ᱟᱵᱚ ᱱᱚᱣᱟ ᱡᱟᱫᱚᱵᱯᱩᱨ ᱤᱭᱩᱱᱤᱵᱷᱟᱨᱥᱤᱴᱤ ᱪᱷᱟᱛᱨᱚ ᱪᱷᱟᱛᱨᱤ ᱡᱟᱦᱟᱸᱭ ᱯᱟᱹᱴᱷᱩᱣᱟᱹ ᱠᱚ ᱢᱮᱱᱟᱜ ᱠᱚᱣᱟ, ᱱᱩᱠᱩ ᱟᱭᱢᱟ ᱥᱮᱫ ᱜᱮ ᱱᱚᱣᱟ ᱠᱚ ᱠᱚᱱᱴᱨᱤᱵᱤᱭᱩᱴ ᱫᱟᱲᱮᱭᱟᱜᱼᱟ᱾ ᱮᱵᱚᱝ ᱢᱤᱫᱴᱟᱝ ᱡᱤ ᱮᱱ ᱫᱮᱵᱤ ᱞᱤᱝᱜᱩᱭᱤᱥᱴ ᱵᱷᱟᱥᱟ ᱤᱱᱥᱴᱤᱴᱤᱭᱩᱴ ᱨᱮ ᱡᱟᱦᱟᱸᱭ ᱢᱮᱱᱟᱭ ᱜᱩᱡᱽᱨᱟᱴ ᱨᱮ, ᱛᱚ ᱩᱱᱤᱭᱟᱜ ᱢᱤᱫᱴᱟᱝ ᱞᱮᱠᱪᱟᱨ ᱨᱤᱧ ᱟᱸᱡᱚᱢ ᱞᱮᱫᱟ ᱡᱮ ᱡᱟᱦᱟᱸ ᱵᱷᱟᱥᱟ ᱟᱵᱚ ᱡᱚᱛᱚ ᱦᱚᱲ ᱡᱟᱦᱟᱸ ᱯᱟᱹᱨᱥᱤ ᱡᱟᱦᱟᱸ ᱛᱮᱵᱚᱱ ᱨᱚᱲ ᱠᱟᱱ, ᱢᱚᱱᱮ ᱦᱩᱭᱩᱜᱼᱟ ᱚᱱᱟ ᱫᱚ ᱛᱟᱦᱮᱱ ᱜᱮᱭᱟ, ᱠᱤᱱᱛᱩ ᱟᱱᱴᱤᱞ ᱮᱱᱰ ᱟᱱᱞᱮᱥ ᱟᱵᱚᱣᱟᱜ ᱰᱤᱡᱤᱴᱟᱞ ᱯᱨᱮᱡᱮᱱᱥ ᱛᱟᱦᱮᱱᱟ, ᱛᱚ ᱚᱱᱟ ᱠᱟᱭᱛᱮ ᱱᱚᱣᱟ ᱰᱤᱡᱤᱴᱟᱞ ᱯᱨᱮᱡᱮᱱᱥ ᱥᱮ ᱠᱚᱱᱴᱮᱱᱴ ᱠᱨᱤᱭᱮᱴ ᱡᱟᱦᱟᱸ ᱛᱤᱱᱟᱹᱜ ᱵᱚᱱ ᱞᱟᱦᱟ ᱫᱟᱲᱮᱭᱟᱜᱼᱟ, then only we can secure our ᱯᱟᱹᱨᱥᱤ ᱥᱮ ᱦᱤᱡᱩᱜ ᱠᱟᱱ ᱫᱤᱱ ᱨᱮ ᱚᱱᱟ ᱨᱮᱱᱟᱜ ᱮᱱᱰᱮᱧᱡᱟᱨᱢᱮᱱᱴ ᱡᱟᱛᱮ ᱠᱚᱢᱚᱜ᱾ ᱟᱨ ᱢᱤᱫᱴᱟᱝ ᱮᱱᱟᱣᱩᱱᱥᱢᱮᱱᱴ ᱥᱚᱨᱴ ᱚᱯᱷ ᱞᱟᱹᱭ ᱫᱚᱦᱚ ᱟᱯᱮ ᱜᱤᱧ᱾ ᱱᱚᱜᱼᱚᱭ ᱡᱟᱥᱴ ᱞᱟᱦᱟ ᱪᱟᱸᱫᱚ ᱜᱮ ᱟᱨ ᱢᱤᱫᱴᱟᱝ ᱯᱨᱚᱡᱮᱠᱴ ᱨᱮᱱᱟᱜ ᱤᱭᱟᱹ ᱦᱮᱡ ᱠᱟᱣᱫᱤᱧᱟ᱾ ᱛᱚ ᱱᱚᱣᱟ ᱠᱟᱹᱢᱤ ᱫᱚ ᱵᱟᱝᱞᱟᱫᱮᱥ ᱨᱮ, ᱟᱨ ᱵᱟᱝᱞᱟᱫᱮᱥ ᱨᱮᱱᱟᱜ ᱡᱟᱦᱟᱸ ᱠᱚ ᱢᱟᱨᱮ ᱯᱩᱛᱷᱤ ᱠᱚ ᱢᱮᱱᱟᱜᱼᱟ ᱟᱵᱚ ᱥᱟᱱᱛᱟᱲᱤ ᱯᱟᱹᱨᱥᱤ ᱛᱮ, ᱚᱱᱟ ᱠᱚ ᱰᱤᱡᱤᱴᱟᱭᱡᱮᱥᱚᱱ ᱨᱮᱱᱟᱜ ᱢᱤᱫᱴᱟᱝ ᱠᱩᱨᱩᱢᱩᱴᱩ ᱦᱮᱡ ᱦᱩᱭ ᱠᱟᱱᱟ᱾ ᱟᱨ ᱚᱱᱟ ᱠᱚᱛᱮ ᱟᱯᱮᱭᱟᱜ ᱦᱚᱸ ᱜᱚᱲᱚ ᱥᱚᱯᱚᱦᱚᱫ ᱞᱟᱹᱠᱛᱤᱭᱟ᱾ ᱥᱳ ᱡᱩᱞᱟᱭ ᱪᱟᱸᱫᱚ ᱠᱷᱚᱱ ᱱᱚᱣᱟ ᱫᱚ ᱮᱦᱚᱵᱚᱜᱼᱟ, and hopefully we can all do that together. Before that, definitely, ᱢᱩᱪᱟᱹᱫ ᱞᱟᱦᱟ ᱡᱟᱦᱟᱸᱭ ᱠᱚ ᱥᱟᱶ ᱠᱟᱹᱢᱤ ᱦᱩᱭ ᱞᱮᱱᱟ, ᱤᱱᱰᱤᱭᱟ ᱨᱮ, ᱱᱚᱨᱣᱮ ᱨᱮ, ᱥᱮ ᱟᱭᱢᱟ ᱵᱟᱝᱞᱟᱫᱮᱥ ᱨᱮ ᱡᱟᱦᱟᱸᱭ ᱡᱟᱦᱟᱸᱭ ᱠᱚ ᱥᱟᱶ, ᱥᱮ ᱟᱵᱚᱣᱟᱜ School of Cultural Text and Record Jadavpur University ᱨᱮ, ᱡᱟᱦᱟᱸ ᱛᱷᱨᱩ ᱨᱮ ᱱᱚᱣᱟ ᱯᱨᱚᱡᱮᱠᱴ ᱠᱚᱨᱟᱣ ᱦᱩᱭ ᱞᱮᱱᱟ, ᱠᱚᱨᱟᱣ ᱜᱟᱱ ᱞᱮᱱᱟ᱾ ᱛᱚ ᱩᱱᱠᱩ ᱟᱭᱢᱟ ᱟᱭᱢᱟ ᱥᱟᱨᱦᱟᱣ᱾ ᱮᱵᱚᱝ ᱚᱯᱷᱠᱳᱨᱥ ᱵᱨᱤᱴᱤᱥ ᱞᱟᱭᱵᱨᱮᱨᱤ ᱩᱱᱠᱩᱣᱟᱜ ᱯᱷᱟᱱᱰ ᱵᱤᱱᱟ ᱛᱚ ᱱᱚᱣᱟ ᱫᱚ ᱠᱟᱹᱢᱤ ᱫᱚ ᱵᱟᱝ ᱠᱚᱨᱟᱣ ᱜᱟᱱ ᱠᱚᱜᱼᱟ᱾ ᱛᱚ ᱟᱭᱢᱟ ᱟᱭᱢᱟ ᱥᱟᱨᱦᱟᱣ ᱱᱚᱣᱟ ᱯᱨᱳᱜᱨᱟᱢ ᱚᱨᱜᱟᱱᱟᱭᱤᱡᱽ ᱞᱟᱹᱜᱤᱫ᱾ ᱟᱨ ᱦᱤᱡᱩᱜ ᱠᱟᱱ ᱫᱤᱱ ᱨᱮ, ᱦᱟᱯᱮᱱ ᱠᱟᱱ ᱫᱤᱱ ᱨᱮ ᱤᱧᱟᱹᱜ ᱥᱟᱱᱟ ᱛᱟᱦᱮᱱᱟ ᱡᱮ ᱢᱤᱫ ᱥᱟᱶᱛᱮ ᱱᱚᱝᱠᱟᱱ ᱠᱟᱹᱢᱤ ᱵᱚᱱ ᱞᱟᱦᱟ ᱤᱫᱤ ᱫᱟᱲᱮᱭᱟᱜᱼᱟ᱾ ᱟᱨ SCTR ᱨᱮ ᱴᱨᱮᱱᱤᱝ ᱯᱨᱳᱜᱨᱟᱢ ᱦᱚᱸ ᱦᱩᱭᱩᱜᱼᱟ ᱡᱟᱫᱚᱵᱯᱩᱨ ᱤᱭᱩᱱᱤᱵᱷᱟᱨᱥᱤᱴᱤ ᱨᱮᱜᱮ, ᱡᱟᱦᱟᱸᱛᱮ ᱟᱯᱮ ᱠᱷᱩᱵ ᱥᱚᱦᱚᱡ ᱟᱯᱮ ᱢᱳᱵᱟᱭᱤᱞ ᱛᱮ ᱪᱮᱫ ᱞᱮᱠᱟ ᱠᱟᱛᱮ ᱱᱚᱣᱟ ᱠᱚ ᱰᱤᱡᱤᱴᱟᱭᱡᱮᱥᱚᱱ ᱯᱨᱚᱠᱨᱤᱭᱟ ᱯᱮ ᱠᱚᱨᱟᱣ ᱫᱟᱲᱮᱭᱟᱜᱼᱟ, ᱚᱱᱟ ᱯᱮ ᱥᱮᱬᱟ ᱫᱟᱲᱮᱭᱟᱜᱼᱟ᱾ ᱛᱚ ᱡᱚᱠᱷᱚᱱ ᱚᱱᱟ ᱴᱨᱮᱱᱤᱝ ᱯᱨᱳᱜᱨᱟᱢ ᱠᱚ ᱦᱩᱭᱩᱜᱼᱟ, ᱟᱯᱮ ᱡᱚᱛᱚ ᱦᱚᱲᱤᱧ ᱱᱮᱦᱚᱨ ᱟᱯᱮᱭᱟ᱾ ᱟᱨ ᱥᱟᱱᱟ ᱛᱟᱦᱮᱱᱟ ᱡᱮ ᱡᱚᱛᱚ ᱦᱚᱲ ᱡᱟᱦᱟᱸᱭ ᱡᱟᱦᱟᱸᱭ ᱡᱟᱦᱟᱸᱨᱮ ᱡᱟᱦᱟᱸᱭᱟᱜ ᱚᱲᱟᱜ ᱨᱮ ᱢᱟᱨᱮ ᱯᱩᱛᱷᱤ ᱯᱟᱛᱷᱟᱢ ᱠᱚ ᱢᱮᱱᱟᱜᱼᱟ, ᱟᱵᱚ ᱡᱩᱫᱤ ᱢᱤᱫᱴᱟᱝ ᱯᱞᱟᱴᱯᱷᱚᱨᱢ ᱨᱮᱵᱚᱱ ᱟᱹᱜᱩ ᱫᱟᱲᱮᱭᱟᱜᱼᱟ, ᱪᱮᱥᱴᱟ ᱥᱮ ᱯᱟᱨᱥᱚᱱᱟᱞᱤ ᱦᱚᱸ ᱠᱚᱨᱟᱣ ᱜᱟᱱᱚᱜᱼᱟ, ᱮᱸᱰᱮᱠᱷᱟᱱ ᱟᱵᱚ ᱡᱚᱛᱚ ᱦᱚᱲᱟᱜ ᱱᱚᱣᱟ ᱡᱮ ᱥᱟᱶᱦᱮᱫ ᱥᱟᱶᱛᱮ ᱵᱚᱱ ᱞᱟᱦᱟ ᱫᱟᱲᱮᱭᱟᱜᱼᱟ᱾ ᱟᱭᱢᱟ ᱥᱟᱨᱦᱟᱣ, ᱡᱚᱦᱟᱨ᱾ ᱟᱭᱢᱟ ᱟᱭᱢᱟ ᱥᱟᱨᱦᱟᱣ ᱢᱟᱱᱚᱛᱤᱭᱟᱹ ᱨᱟᱦᱤ ᱢᱮᱢ, ᱟᱹᱰᱤ ᱫᱟᱢᱟᱱ ᱠᱟᱛᱷᱟ ᱟᱸᱡᱚᱢ ᱥᱚᱫᱚᱨᱟᱫ ᱵᱚᱱᱟ᱾